ᱡᱚᱦᱟᱨ ᱜᱮ᱾ ᱟᱵᱟᱨᱤᱧ ᱦᱮᱡ ᱥᱮᱴᱮᱨᱮᱱ ᱛᱟᱵᱚᱱᱟ ᱱᱚᱜᱼᱚᱭ ᱛᱮᱥᱟᱨ ᱮᱯᱤᱥᱳᱰ ᱨᱮ᱾ ᱱᱤᱛᱚᱜ ᱫᱚ ᱵᱟᱨ ᱡᱩᱲᱩ ᱨᱮᱭᱟᱜ ᱠᱩᱠᱞᱤ ᱨᱮᱱᱟᱜ ᱛᱮᱞᱟ ᱵᱚ ᱮᱢᱟ᱾ ᱛᱚ ᱡᱟᱹᱥᱛᱤ ᱵᱟᱝ ᱜᱟᱞᱢᱟᱨᱟᱣ ᱠᱟᱛᱮ ᱵᱚ ᱟᱨᱦᱚᱸ ᱵᱚ ᱮᱦᱚᱵᱟ᱾ ᱯᱟᱹᱦᱤᱞᱟᱜ ᱮᱯᱤᱥᱳᱰ ᱨᱮ ᱥᱮ ᱫᱚᱥᱟᱨ ᱮᱯᱤᱥᱳᱰ ᱨᱮ ᱡᱟᱜᱮ ᱠᱩᱠᱞᱤ ᱠᱚᱵᱚ ᱛᱮᱞᱟ ᱵᱟᱲᱟ ᱟᱠᱟᱫᱟ, ᱡᱟᱦᱟᱸ ᱫᱚ ᱡᱩᱲᱩ ᱫᱚ ᱛᱟᱦᱮᱸ ᱠᱟᱱᱟ ᱢᱤᱫ, ᱟᱫᱚ ᱱᱤᱛᱚᱜ ᱫᱚ ᱵᱟᱨ ᱡᱩᱲᱩ ᱵᱚᱱ ᱛᱮᱞᱟᱭᱟ᱾ ᱛᱟᱦᱞᱮ ᱵᱚᱱ ᱮᱛᱚᱦᱚᱵ ᱫᱟ᱾ ᱮᱛᱚᱦᱚᱵ ᱫᱟᱵᱚᱱ, ᱧᱩᱲᱩᱢ ᱯᱟᱝᱠᱷᱟ ᱫᱚ ᱪᱮᱫᱟᱜ ᱵᱩᱨᱩ ᱫᱷᱟᱥᱱᱟ ᱞᱟᱛᱟᱨ ᱨᱮ ᱛᱮᱭᱟᱨᱚᱜᱼᱟ? ᱱᱤᱭᱟᱹ ᱨᱮᱱᱟᱜ ᱛᱮᱞᱟ ᱵᱚ ᱮᱦᱚᱵᱟ᱾ ᱛᱮᱞᱟ ᱫᱚ ᱦᱩᱭᱩᱜ ᱠᱟᱱᱟ, ᱱᱟᱹᱭ ᱟᱭᱟᱜ ᱯᱟᱭᱟᱨ ᱵᱩᱨᱩ ᱴᱚᱴᱷᱟ ᱵᱟᱹᱜᱤ ᱠᱟᱛᱮ ᱥᱚᱨᱟᱱ ᱰᱟᱹᱦᱤ ᱛᱮ ᱚᱰᱚᱠ ᱞᱮᱱᱠᱷᱟᱱ ᱫᱷᱟᱥᱱᱟ ᱦᱚᱴᱟᱛ ᱠᱚᱢ ᱞᱮᱱᱠᱷᱟᱱ ᱥᱮ ᱵᱚᱡᱷᱟ ᱟᱹᱰᱤ ᱡᱳᱨ ᱛᱮ ᱵᱟᱹᱲᱛᱤ ᱞᱮᱱᱠᱷᱟᱱ ᱱᱟᱹᱭ ᱟᱭᱟᱜ ᱜᱮᱢᱮᱨ ᱫᱟᱲᱮ ᱠᱚᱢ ᱞᱮᱱᱠᱷᱟᱱ ᱵᱩᱨᱩ ᱞᱟᱛᱟᱨ ᱫᱷᱟᱥᱱᱟ ᱨᱮ ᱢᱩᱴᱠᱩᱨᱤ, ᱫᱷᱤᱨᱤ, ᱜᱤᱛᱤᱞ, ᱯᱚᱞᱤ ᱟᱨ ᱞᱚᱥᱚᱫ ᱮᱢᱟᱱ ᱠᱚ ᱢᱩᱴᱷᱟᱹᱱ ᱟᱱᱛᱮ ᱡᱟᱣᱨᱟ ᱠᱟᱛᱮ ᱯᱮᱠᱚᱲ ᱪᱚᱸᱜᱟ ᱞᱮᱠᱟ ᱱᱟᱥᱮ ᱰᱷᱟᱹᱞᱩ ᱥᱚᱨᱟᱱ ᱰᱟᱹᱦᱤ ᱥᱮ ᱯᱚᱞᱚᱞ ᱪᱚᱝ ᱞᱮᱠᱟ ᱢᱩᱴᱷᱟᱹᱱ ᱵᱩᱥᱟᱹᱲᱚᱜᱼᱟ᱾ ᱫᱚᱥᱟᱨᱟᱜ ᱫᱚᱵᱚᱱ ᱧᱮᱞᱟ, ᱵᱟᱨᱠᱷᱟᱱ ᱵᱟᱹᱞᱤᱭᱟᱹᱲᱤ ᱨᱮᱭᱟᱜ ᱵᱟᱨᱭᱟ ᱪᱟᱹᱨᱤᱛ ᱚᱞ ᱢᱮ᱾ ᱵᱟᱨᱠᱷᱟᱱ ᱵᱟᱹᱞᱤᱭᱟᱹᱲᱤ ᱨᱮᱱᱟᱜ ᱵᱟᱨᱭᱟ ᱪᱟᱹᱨᱤᱛ ᱵᱚᱱ ᱚᱞ ᱫᱟ᱾ ᱯᱟᱹᱦᱤᱞᱟᱜ ᱫᱚ ᱦᱩᱭᱩᱜ ᱠᱟᱱᱟ, ᱵᱟᱨᱠᱷᱟᱱ ᱵᱟᱹᱞᱤᱭᱟᱹᱲᱤ ᱫᱚ ᱦᱚᱭᱟᱜ ᱚᱥᱟᱨ ᱛᱮ ᱠᱮᱪᱟᱜ ᱪᱟᱸᱫᱚ ᱞᱮᱠᱟ ᱛᱮᱭᱟᱨᱚᱜᱼᱟ᱾ ᱫᱚᱥᱟᱨᱟᱜ ᱫᱚ ᱦᱩᱭᱩᱜ ᱠᱟᱱᱟ, ᱠᱟᱹᱴᱤᱡ ᱵᱟᱨᱠᱷᱟᱱ ᱵᱟᱹᱞᱤᱭᱟᱹᱲᱤ ᱫᱚ ᱚᱥᱟᱨ ᱟᱨ ᱡᱤᱞᱤᱧ ᱥᱚᱢᱟᱱ ᱜᱮ ᱛᱟᱦᱮᱱᱟ᱾ ᱵᱟᱨᱭᱟᱭ ᱢᱮᱱ ᱠᱟᱜᱼᱟ, ᱵᱟᱨᱭᱟ ᱪᱟᱹᱨᱤᱛ ᱵᱚ ᱚᱞ ᱠᱮᱜᱼᱟ᱾ ᱛᱮᱥᱟᱨᱟᱜ ᱠᱩᱠᱞᱤ ᱵᱚ ᱮᱛᱚᱦᱚᱵᱟ᱾ ᱛᱮᱥᱟᱨᱟᱜ ᱠᱩᱠᱞᱤ ᱫᱚᱭ ᱢᱮᱱᱫᱟ, ᱥᱤᱧ ᱚᱛ ᱨᱮᱭᱟᱜ ᱯᱟᱪᱷᱮ ᱥᱮᱫ ᱵᱚᱦᱮᱞ ᱥᱮᱱ ᱟᱠᱟᱱ ᱱᱟᱹᱭ ᱢᱚᱦᱚᱱᱟ ᱨᱮ ᱰᱟᱹᱰᱩᱰᱷᱤ ᱵᱟᱝ ᱵᱩᱥᱟᱹᱲ ᱟᱠᱟᱱᱟ? ᱵᱷᱳᱜᱳᱞᱤᱠ ᱚᱡᱮ ᱞᱟᱹᱭ ᱢᱮ, ᱛᱮᱞᱟᱭ ᱢᱮ, ᱥᱮ ᱚᱛᱱᱚᱜᱟᱱ ᱚᱡᱮ ᱞᱟᱹᱭ ᱢᱮ᱾ ᱥᱤᱧ ᱚᱛ ᱨᱮᱭᱟᱜ ᱯᱟᱪᱷᱮ ᱫᱷᱟᱥᱱᱟ ᱨᱮ ᱱᱟᱹᱭ ᱠᱚ ᱰᱟᱹᱰᱩᱰᱷᱤ ᱵᱟᱝ ᱵᱩᱥᱟᱹᱲ ᱠᱟᱱᱟ, ᱚᱱᱟ ᱨᱮᱱᱟᱜ ᱯᱟᱹᱦᱤᱞᱟᱜ ᱫᱚ ᱦᱩᱭᱩᱜ ᱠᱟᱱᱟ, ᱯᱟᱹᱦᱤᱞ ᱚᱡᱮ ᱫᱚ ᱦᱩᱭᱩᱜ ᱠᱟᱱᱟ, ᱥᱤᱧ ᱚᱛ ᱨᱮᱭᱟᱜ ᱱᱟᱹᱭ ᱠᱚᱣᱟᱜ ᱵᱚᱦᱮᱞ ᱯᱟᱭᱟᱫ ᱟᱹᱰᱤ ᱫᱚ ᱵᱟᱝ ᱡᱤᱞᱤᱧᱟ᱾ ᱚᱱᱟᱛᱮ ᱢᱩᱴᱠᱩᱨᱤ, ᱯᱩᱞᱤ, ᱜᱤᱛᱤᱞ ᱟᱨ ᱞᱚᱥᱚᱫ ᱠᱚ ᱵᱟᱝ ᱛᱟᱦᱮᱱᱟ᱾ ᱫᱚᱥᱟᱨᱟᱜ ᱫᱚᱧ ᱢᱮᱱᱫᱟ, ᱫᱷᱟᱥᱱᱟᱛ ᱠᱚᱨᱮᱭᱟᱜ ᱠᱟᱛᱟ ᱠᱚ ᱟᱹᱰᱤ ᱫᱟᱲᱟᱝ ᱜᱮᱭᱟ, ᱚᱱᱟᱛᱮ ᱟᱹᱰᱤ ᱡᱳᱨ ᱟᱨ ᱡᱤᱞᱤᱧ ᱨᱮ ᱫᱟᱜ ᱧᱩᱨᱩᱜᱼᱟ᱾ ᱛᱮᱥᱟᱨᱟᱜ ᱫᱚ ᱦᱩᱭᱩᱜ ᱠᱟᱱᱟ, ᱢᱚᱦᱤᱥᱳᱯᱟᱱ ᱠᱚᱫᱚ ᱥᱤᱫᱩᱵ ᱜᱮᱭᱟ ᱟᱨ ᱠᱮᱴᱮᱡ ᱥᱤᱞᱟ ᱛᱮ ᱱᱟᱹᱭ ᱜᱟᱰᱟ ᱛᱮᱭᱟᱨ ᱢᱮᱱᱟᱜᱼᱟ᱾ ᱯᱮᱭᱟ ᱛᱮᱞᱟ ᱵᱚ ᱞᱟᱹᱭ ᱠᱮᱜᱼᱟ᱾ ᱯᱩᱱ ᱱᱟᱢᱵᱟᱨ ᱠᱩᱠᱞᱤ ᱨᱮᱭᱟᱜ ᱠᱩᱠᱞᱤ ᱫᱚ ᱦᱩᱭᱩᱜ ᱠᱟᱱᱟ, ᱯᱟᱪᱷᱮ ᱰᱤᱜᱽᱞᱟᱹᱣ ᱥᱮ ᱯᱚᱥᱪᱤᱢᱤ ᱡᱚᱧᱡᱟ ᱫᱚ ᱪᱮᱫ ᱠᱟᱱᱟ? ᱨᱟᱵᱟᱝ ᱨᱤᱛᱩ ᱨᱮ ᱵᱷᱩᱢᱚᱫᱽᱫᱷᱚ ᱥᱟᱜᱚᱨ ᱴᱚᱴᱷᱟ ᱠᱷᱚᱡ ᱩᱨᱜᱩᱢᱟᱱ ᱵᱷᱟᱨᱰᱩ ᱦᱚᱭ ᱦᱤᱡᱩᱜᱼᱟ᱾ ᱠᱚᱧᱮ ᱯᱟᱪᱷᱮ ᱥᱤᱧ ᱚᱛ ᱨᱮ ᱯᱷᱟᱨᱪᱟᱣ ᱪᱟᱸᱫᱚ ᱛᱟᱨᱟᱥ ᱯᱩᱵ ᱴᱷᱟᱶ ᱴᱷᱮᱞᱟᱣ ᱟᱡ ᱠᱟᱛᱮ ᱛᱷᱚᱲᱟ ᱫᱤᱱ ᱥᱮᱨᱢᱟ ᱨᱤᱢᱤᱞᱟᱜ ᱜᱮ ᱛᱟᱦᱮᱱᱟ᱾ ᱩᱱ ᱡᱚᱠᱷᱮᱡ 10 ᱰᱤᱜᱽᱨᱤ ᱠᱷᱚᱡ 15 ᱰᱤᱜᱽᱨᱤ ᱥᱮᱞᱥᱤᱭᱟᱥ ᱮᱞᱟᱝ ᱠᱚᱢᱚᱜᱼᱟ ᱟᱨ 5 ᱠᱷᱚᱡ 10 ᱥᱮᱱᱴᱤᱢᱤᱴᱟᱨ ᱡᱷᱤᱯᱤᱨ ᱡᱷᱤᱯᱤᱨ ᱫᱟᱜ ᱡᱟᱹᱲᱤᱜᱼᱟ᱾ ᱚᱱᱟᱜᱮ ᱯᱟᱪᱷᱮ ᱰᱤᱜᱽᱞᱟᱹᱣ ᱥᱮ ᱯᱚᱥᱪᱤᱢᱤ ᱡᱷᱚᱧᱡᱟ ᱠᱚ ᱢᱮᱛᱟᱜᱼᱟ᱾ ᱢᱚᱬᱮ ᱠᱩᱠᱞᱤ ᱫᱚ ᱦᱩᱭᱩᱜ ᱠᱟᱱᱟ, ᱥᱤᱧ ᱚᱛ ᱨᱮ ᱪᱟᱥᱟᱜ ᱮᱴᱠᱮᱴᱚᱬᱮ ᱚᱞ ᱢᱮ᱾ ᱛᱟᱦᱞᱮ ᱟᱵᱚ ᱥᱤᱧ ᱚᱛ ᱨᱮ ᱪᱟᱥ ᱨᱮᱱᱟᱜ ᱮᱴᱠᱮᱴᱚᱬᱮ ᱢᱮᱱᱟᱜ ᱜᱮᱭᱟ, ᱚᱱᱟ ᱮᱴᱠᱮᱴᱚᱬᱮ ᱵᱚᱱ ᱚᱞᱟ᱾ ᱚᱱᱟ ᱫᱚ ᱦᱩᱭᱩᱜ ᱠᱟᱱᱟ, ᱥᱤᱧ ᱚᱛ ᱨᱮᱱ ᱪᱟᱹᱥᱤ ᱠᱚᱫᱚ ᱟᱹᱰᱤ ᱵᱟᱠᱚ ᱥᱮᱬᱟᱣᱟ, ᱚᱱᱟᱛᱮ ᱪᱟᱥ ᱠᱟᱹᱢᱤ ᱨᱮ ᱟᱨᱡᱟᱣ ᱵᱷᱟᱹᱞᱟᱹᱭ ᱵᱟᱹᱱᱩᱜᱼᱟ, ᱠᱚᱢ ᱟᱨᱡᱟᱜᱼᱟ, ᱠᱷᱮᱛ ᱠᱚᱦᱚᱸ ᱠᱟᱹᱴᱤᱡ ᱠᱟᱹᱴᱤᱡ ᱜᱮᱭᱟ, ᱚᱱᱟᱛᱮ ᱴᱨᱟᱠᱴᱟᱨ ᱠᱚᱛᱮ ᱪᱟᱥ ᱦᱚᱸ ᱵᱟᱝ ᱜᱟᱱᱚᱜᱼᱟ᱾ ᱟᱨ ᱚᱱᱟ ᱠᱟᱠᱷᱟᱱᱟᱜ ᱛᱮ ᱪᱟᱥ ᱨᱮᱱᱟᱜ ᱠᱷᱟᱨᱪᱟ ᱦᱚᱸ ᱡᱟᱹᱥᱛᱤ ᱤᱫᱤᱜ ᱠᱟᱱᱟ᱾ ᱟᱹᱰᱤ ᱢᱟᱨᱟᱝ ᱫᱚ ᱦᱩᱭᱩᱜ ᱠᱟᱱᱟ, ᱟᱵᱚ ᱫᱚ ᱵᱤᱥᱮᱥ ᱠᱟᱭᱛᱮ ᱨᱤᱛᱩ ᱟᱹᱨᱤ ᱪᱮᱛᱟᱱ ᱵᱚᱱ ᱡᱟᱯᱟᱜ ᱟᱠᱟᱱᱟ᱾ ᱚᱱᱟᱛᱮ ᱫᱟᱜ ᱰᱷᱮᱨ ᱛᱮ ᱪᱟᱥ ᱵᱟᱹᱲᱤᱡᱚᱜᱼᱟ ᱥᱮ ᱠᱷᱚᱛᱤᱜ ᱠᱟᱱᱟ, ᱟᱨ ᱵᱟᱝ ᱫᱟᱜ ᱛᱮ ᱠᱷᱚᱨᱟ ᱠᱟᱠᱷᱟᱱᱟᱜ ᱛᱮ ᱪᱟᱥ ᱠᱚᱦᱚᱸ ᱵᱟᱝ ᱪᱟᱥᱚᱜ ᱠᱟᱱᱟ᱾ ᱛᱩᱨᱩᱭᱟᱜ ᱠᱩᱠᱞᱤ ᱫᱚ ᱦᱩᱭᱩᱜ ᱠᱟᱱᱟ, ᱵᱤᱨ ᱨᱩᱠᱷᱟᱹ ᱫᱚᱦᱚ ᱨᱮᱭᱟᱜ ᱵᱟᱨᱭᱟ ᱚᱡᱮ ᱚᱞ ᱢᱮ᱾ ᱛᱟᱦᱞᱮ ᱵᱤᱨ ᱨᱩᱠᱷᱟᱹ ᱫᱚᱦᱚ ᱨᱮᱭᱟᱜ ᱵᱟᱨᱭᱟ ᱚᱡᱮ ᱵᱚᱱ ᱚᱞᱟ᱾ ᱯᱟᱹᱦᱤᱞᱟ ᱚᱡᱮ ᱫᱚ ᱦᱩᱭᱩᱜ ᱠᱟᱱᱟ, ᱡᱟᱦᱟᱸ ᱢᱟᱱ ᱛᱟᱦᱟᱸ ᱠᱟᱹᱴᱤᱡ ᱞᱟᱹᱴᱩ ᱫᱟᱨᱮ ᱵᱟᱝ ᱢᱟᱜ ᱠᱟᱛᱮ ᱯᱩᱨᱟᱹᱣᱟᱱ ᱫᱟᱨᱮ ᱜᱮ ᱢᱟᱜ ᱵᱚᱱ ᱥᱮᱵᱚᱱ ᱢᱟᱜ ᱞᱮᱠᱷᱟᱡ ᱜᱮ ᱵᱷᱟᱹᱞᱟᱹᱭ ᱦᱩᱭᱩᱜᱼᱟ᱾ ᱫᱚᱥᱟᱨ ᱫᱚ ᱦᱩᱭᱩᱜ ᱠᱟᱱᱟ, ᱡᱤᱭᱟᱹᱞᱤ ᱠᱚ ᱢᱚᱡᱽ ᱛᱮ ᱟᱹᱛᱤᱧ ᱠᱟᱛᱮ ᱡᱟᱛᱮ ᱚᱛᱢᱩᱞ ᱠᱚ ᱟᱨ ᱫᱟᱨᱮ ᱱᱟᱹᱲᱤ ᱵᱟᱠᱚ ᱵᱟᱹᱲᱤᱡ, ᱚᱱᱟᱛᱮ ᱧᱮᱞ ᱫᱟᱨᱟᱢ ᱦᱩᱭᱩᱜ ᱛᱟᱵᱚᱱᱟ᱾ ᱛᱮᱥᱟᱨᱟᱜ ᱵᱚᱱ ᱢᱮᱱᱫᱟ, ᱢᱟᱹᱱᱢᱤ ᱠᱚ ᱟᱨ ᱵᱤᱨ ᱥᱤᱨᱡᱟᱹᱣ ᱞᱟᱹᱜᱤᱫ ᱥᱮᱞᱮᱫᱚᱜ ᱦᱩᱭᱩᱜ ᱛᱟᱵᱚᱱᱟ᱾ ᱟᱨ ᱵᱤᱨ ᱥᱤᱨᱡᱟᱹᱣ ᱞᱟᱹᱜᱤᱫ ᱥᱮᱞᱮᱫ ᱦᱩᱭᱩᱜ ᱛᱟᱵᱚᱱᱟ, ᱡᱟᱛᱮ ᱡᱟᱹᱥᱛᱤ ᱠᱟᱛᱮ ᱫᱟᱨᱮ ᱠᱚᱵᱚᱱ ᱨᱚᱦᱚᱭ ᱟᱨ ᱵᱚᱱ ᱧᱮᱞ ᱟᱨᱡᱟᱣ ᱥᱤᱨᱡᱟᱹᱣ ᱫᱟᱲᱮ᱾ ᱮᱭᱟᱭᱟᱜ ᱛᱮᱞᱟ ᱠᱩᱠᱞᱤ ᱵᱚᱱ ᱧᱮᱞᱟ᱾ ᱮᱭᱟᱭᱟᱜ ᱠᱩᱠᱞᱤ ᱫᱚ ᱦᱩᱭᱩᱜ ᱠᱟᱱᱟ, ᱰᱟᱣᱩᱱ ᱥᱴᱨᱤᱢ ᱤᱱᱰᱟᱥᱴᱨᱤ ᱥᱮ ᱜᱚᱲᱚᱣᱟᱱ ᱦᱩᱱᱩᱨ ᱚᱠᱟ ᱠᱚ ᱢᱮᱛᱟᱜᱼᱟ? ᱰᱟᱣᱩᱱ ᱥᱴᱨᱤᱢ ᱤᱱᱰᱟᱥᱴᱨᱤ ᱤᱝᱨᱮᱡᱤ ᱛᱮᱫᱚ, ᱦᱚᱲ ᱛᱮᱫᱚ ᱢᱮᱱ ᱦᱚᱪᱚᱭᱮᱫᱟ, ᱜᱚᱲᱚᱣᱟᱱ ᱦᱩᱱᱩᱨ ᱚᱠᱟ ᱠᱚ ᱢᱮᱛᱟᱜ ᱠᱟᱱᱟ? ᱱᱤᱭᱟᱹ ᱛᱮᱞᱟ ᱨᱮᱵᱚᱱ ᱪᱟᱞᱟᱜᱼᱟ᱾ ᱞᱟᱹᱴᱩ ᱞᱟᱹᱴᱩ ᱢᱩᱠᱷᱤᱭᱟᱹ ᱦᱩᱱᱩᱲ ᱛᱮᱭᱟᱨᱚᱜ ᱦᱩᱱᱩᱲ ᱠᱷᱚᱡ ᱧᱟᱢᱟᱱ ᱥᱤᱞᱯᱚ ᱫᱨᱚᱵᱽᱵᱚ ᱞᱮᱠᱟᱛᱮ ᱚᱱᱟ ᱟᱰᱮ ᱯᱟᱥᱮ ᱨᱮ ᱠᱟᱹᱴᱤᱡ ᱠᱟᱹᱴᱤᱡ ᱦᱩᱱᱩᱲ ᱞᱟᱹᱠᱛᱤᱭᱟᱱ ᱵᱮᱣᱦᱟᱨ ᱡᱤᱱᱤᱥ, ᱮᱴᱟᱜ ᱥᱤᱞᱯᱚ ᱨᱮᱭᱟᱜ ᱠᱟᱸᱪᱟᱢᱟᱞ ᱛᱮᱭᱟᱨᱚᱜᱼᱟ᱾ ᱚᱱᱟᱜᱮ ᱜᱚᱲᱚᱣᱟᱱ ᱦᱩᱱᱩᱨ ᱥᱮ ᱰᱟᱣᱩᱱ ᱥᱴᱨᱤᱢ ᱤᱱᱰᱟᱥᱴᱨᱤ ᱠᱚ ᱢᱮᱛᱟᱜᱼᱟ᱾ ᱡᱮᱞᱮᱠᱟ ᱵᱮᱴᱟᱨᱤ, ᱠᱟᱸᱪ, ᱯᱞᱟᱥᱴᱤᱠ ᱮᱢᱟᱱ ᱛᱮᱭᱟᱜ ᱠᱚ᱾ ᱛᱟᱨᱯᱚᱨᱮ ᱨᱮᱱᱟᱜ ᱠᱩᱠᱞᱤ ᱵᱚᱱ ᱧᱮᱞᱟ᱾ ᱛᱟᱨᱯᱚᱨᱮ ᱫᱚ ᱠᱩᱠᱞᱤ ᱫᱚᱵᱚᱱ ᱢᱮᱱᱫᱟ, ᱨᱮᱞ ᱰᱟᱦᱟᱨ ᱫᱚ ᱪᱮᱫᱟᱜ ᱥᱤᱧ ᱚᱛ ᱨᱮᱭᱟᱜ ᱡᱤᱭᱚᱱ ᱨᱮᱠᱷᱟ ᱠᱚ ᱢᱮᱛᱟᱜᱼᱟ? ᱨᱮᱞ ᱰᱟᱦᱟᱨ ᱫᱚ ᱡᱤᱭᱚᱱ ᱨᱮᱠᱷᱟ ᱠᱚ ᱢᱮᱛᱟᱜᱼᱟ, ᱚᱱᱟ ᱚᱡᱮ ᱠᱚᱫᱚ ᱦᱩᱭᱩᱜ ᱠᱟᱱᱟ, ᱯᱟᱹᱦᱤᱞᱟ, ᱟᱹᱰᱤ ᱦᱟᱢᱟᱞᱟᱱ ᱡᱤᱱᱤᱥ ᱜᱮᱢᱮᱨ ᱫᱟᱲᱮᱭᱟᱜᱼᱟ ᱟᱨ ᱢᱤᱫ ᱫᱷᱟᱣ ᱨᱮ ᱨᱮᱞ ᱣᱟᱜᱟᱱ ᱛᱷᱚᱲᱟ ᱠᱷᱚᱨᱚᱪ ᱛᱮᱭ ᱤᱫᱤ ᱫᱟᱲᱮᱭᱟᱜᱼᱟ᱾ ᱫᱚᱥᱟᱨ ᱫᱚ ᱦᱩᱭᱩᱜ ᱠᱟᱱᱟ, ᱱᱟᱦᱟᱜ ᱪᱟᱥ ᱵᱮᱯᱟᱨ ᱨᱮ ᱡᱟᱹᱨᱩᱲᱟᱱ ᱨᱟᱥᱟᱭᱚᱱᱤᱠ ᱥᱟᱨ ᱠᱚ, ᱨᱟᱱ ᱠᱚ, ᱵᱟᱹᱲᱛᱤ ᱚᱯᱮᱞᱚᱜ ᱤᱛᱟᱹ, ᱞᱟᱹᱴᱩ ᱞᱟᱹᱴᱩ ᱡᱚᱱᱛᱨᱚᱯᱟᱹᱛᱤ ᱤᱫᱤ ᱠᱟᱛᱮ ᱥᱮ ᱟᱹᱜᱩ ᱠᱟᱛᱮ, ᱟᱵᱟᱨ ᱵᱟᱡᱟᱨ ᱛᱮ ᱤᱫᱤ ᱠᱟᱛᱮ ᱥᱮ ᱵᱚᱱᱫᱚᱨ ᱨᱮ ᱥᱮᱴᱮᱨ ᱠᱟᱛᱮ, ᱱᱚᱣᱟ ᱞᱮᱠᱟᱱᱟᱜ ᱫᱚᱥᱨᱟ ᱰᱟᱦᱟᱨ ᱫᱚ ᱟᱨ ᱵᱟᱹᱱᱩᱜᱼᱟ᱾ ᱛᱮᱥᱟᱨᱟᱜ ᱫᱚᱠᱚ ᱢᱮᱱᱫᱟ, ᱱᱚᱣᱟ ᱰᱟᱦᱟᱨ ᱛᱮ ᱥᱮ ᱱᱚᱣᱟ ᱰᱟᱦᱟᱨ ᱨᱮ ᱟᱭᱢᱟ ᱢᱩᱱᱤᱥ ᱥᱮ ᱞᱟᱹᱴᱩ ᱞᱟᱹᱴᱩ ᱡᱤᱭᱚᱱ ᱠᱷᱟᱸᱰᱟᱣᱟᱱ ᱞᱟᱹᱜᱤᱫ ᱟᱹᱰᱤ ᱱᱟᱯᱟᱭ ᱯᱚᱱᱛᱷᱟ ᱢᱮᱱᱟᱜ ᱟᱱᱟ᱾ ᱟᱨ ᱞᱟᱠᱷ ᱞᱟᱠᱷ ᱵᱮᱠᱟᱨ ᱢᱟᱹᱱᱢᱤᱣᱟᱜ ᱵᱮᱠᱟᱨ ᱥᱚᱢᱚᱥᱥᱟ ᱦᱚᱸ ᱢᱮᱴᱟᱣ ᱫᱟᱲᱮᱭᱟᱜ ᱠᱟᱱᱟ᱾ ᱚᱱᱟ ᱞᱮᱠᱟᱛᱮ ᱨᱮᱞ ᱰᱟᱦᱟᱨ ᱫᱚ ᱥᱤᱧ ᱚᱛ ᱨᱮᱭᱟᱜ ᱡᱤᱭᱚᱱ ᱨᱮᱠᱷᱟ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚᱭ ᱢᱮᱱᱫᱟ, ᱱᱟᱹᱭ ᱟᱲᱮ ᱥᱮ ᱞᱤᱵᱷᱤ, ᱤᱝᱨᱮᱡᱤ ᱛᱮ ᱞᱤᱵᱷᱤ ᱠᱚ ᱢᱮᱛᱟᱜ ᱠᱟᱱᱟ᱾ ᱛᱟᱦᱞᱮ ᱱᱟᱹᱭ ᱟᱲᱮ ᱫᱚ ᱪᱮᱫ ᱠᱟᱱᱟ ᱥᱮ ᱞᱤᱵᱷᱤ ᱫᱚ ᱪᱮᱫ ᱠᱟᱱᱟ? ᱛᱟᱞᱢᱟ ᱟᱨ ᱜᱩᱝᱜᱩᱫ ᱯᱟᱭᱟᱜ ᱨᱮ ᱱᱟᱹᱭᱟᱜ ᱵᱟᱱᱟᱨ ᱱᱟᱠᱷᱟ ᱠᱟᱛᱟᱨ ᱨᱮ ᱵᱟᱸᱫᱷ ᱞᱮᱠᱟ ᱩᱥᱩᱞ ᱚᱛ ᱢᱩᱴᱷᱟᱹᱱ ᱟᱡᱛᱮ ᱛᱮᱭᱟᱨ ᱠᱟᱛᱮ ᱛᱟᱹᱯᱩᱜ ᱥᱩᱨᱟᱱ ᱴᱟᱺᱰᱤ ᱰᱩᱵᱟᱹ ᱠᱷᱚᱱᱮ ᱨᱩᱠᱷᱟᱹᱣᱟ, ᱚᱱᱟᱜᱮ ᱱᱟᱹᱭ ᱟᱲᱮ ᱥᱮ ᱞᱮᱵᱷᱤ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱨᱮᱵᱚ ᱪᱟᱞᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚᱭ ᱢᱮᱱᱫᱟ, ᱠᱷᱮᱠᱨᱮ ᱥᱮ ᱠᱨᱮᱵᱷᱟᱥ ᱚᱠᱟ ᱠᱚ ᱢᱮᱛᱟᱜᱼᱟ? ᱟᱨᱮᱞ ᱥᱟᱜᱟᱲ ᱪᱮᱛᱟᱱ ᱨᱮ ᱟᱨᱮᱞ ᱪᱟᱞᱟᱜ ᱯᱟᱭᱟᱜ ᱰᱟᱦᱟᱨ ᱡᱤᱞᱤᱧ ᱛᱮ ᱟᱨ ᱚᱥᱟᱨ ᱛᱮ ᱡᱟᱦᱟᱸ ᱪᱤᱨᱟᱹ ᱟᱨ ᱯᱟᱲᱟᱜ ᱛᱮᱭᱟᱨᱚᱜᱼᱟ, ᱚᱱᱟᱜᱮ ᱠᱷᱮᱠᱨᱮ ᱥᱮ ᱠᱨᱮᱵᱷᱟᱥ ᱠᱚ ᱢᱮᱛᱟᱜᱼᱟ᱾ ᱚᱱᱟ ᱫᱚ ᱦᱚᱴᱟᱛ ᱟᱨᱮᱞ ᱥᱟᱜᱟᱲ ᱯᱷᱮᱰᱚᱜ ᱚᱠᱛᱮ ᱰᱷᱟᱞ ᱵᱟᱹᱲᱛᱤᱜ ᱛᱮ ᱴᱟᱱ ᱠᱟᱠᱷᱟᱱᱟᱜ ᱛᱮ ᱛᱮᱭᱟᱨᱚᱜᱼᱟ᱾ ᱢᱟᱱᱮ ᱴᱟᱱ ᱞᱮᱱᱠᱷᱟᱱ ᱚᱱᱠᱟ ᱪᱟᱜᱟᱲᱚᱜᱼᱟ᱾ ᱱᱚᱝᱠᱟ ᱰᱷᱟᱞ ᱛᱟᱦᱮᱸ ᱞᱮᱱᱠᱷᱟᱱ ᱟᱫᱚ ᱴᱟᱱ ᱠᱚᱜᱼᱟ, ᱱᱩᱭ ᱴᱷᱮᱱ ᱫᱚᱭ ᱴᱟᱱᱚᱜᱼᱟ, ᱚᱱᱟ ᱴᱟᱱ ᱠᱟᱠᱷᱟᱱᱟᱜ ᱛᱮ ᱚᱱᱟ ᱫᱚ ᱱᱚᱜᱼᱚ ᱱᱚᱸᱰᱮ ᱛᱟᱦᱞᱮ ᱴᱟᱱ ᱦᱩᱭ ᱠᱟᱱᱟ, ᱚᱱᱟ ᱴᱟᱱ ᱫᱚ ᱪᱟᱜᱟᱲᱚᱜᱼᱟ᱾ ᱛᱟᱨᱯᱚᱨᱮ ᱚᱱᱟ ᱠᱩᱠᱞᱤ ᱫᱚᱭ ᱢᱮᱱᱫᱟ, ᱪᱩᱨᱩᱡ ᱯᱟᱭᱲᱮ ᱥᱮ ᱢᱚᱨᱮᱱ ᱚᱠᱟ ᱠᱚ ᱢᱮᱛᱟᱜᱼᱟ? ᱦᱟᱹᱨᱤᱡ ᱯᱟᱹᱥᱤᱨ ᱟᱨ ᱦᱮᱲ ᱟᱠᱟᱱ ᱟᱭᱢᱟ ᱞᱮᱠᱟᱱ ᱥᱤᱞᱟ ᱠᱩᱴᱨᱟᱹ ᱫᱷᱟᱥᱱᱟ ᱟᱨᱮᱞ ᱥᱟᱜᱟᱲ ᱨᱮᱭᱟᱜ ᱵᱟᱱᱟᱨ ᱱᱟᱠᱷᱟ ᱛᱟᱞᱟᱨᱮ ᱥᱟᱢᱟᱝ ᱨᱮ ᱢᱤᱫ ᱫᱷᱟᱣᱛᱮ ᱰᱷᱤᱯᱤ ᱞᱮᱠᱟ ᱡᱟᱣᱨᱟ ᱠᱟᱛᱮ ᱯᱟᱹᱪᱨᱤ ᱞᱮᱠᱟ ᱚᱛ ᱢᱩᱴᱷᱟᱹᱱ ᱛᱮᱭᱟᱨ ᱞᱮᱱᱠᱷᱟᱱ ᱚᱱᱟ ᱫᱚ ᱪᱩᱨᱩᱡ ᱯᱟᱭᱲᱮ ᱥᱮ ᱢᱚᱨᱮᱱ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱥᱤᱯ ᱵᱟᱹᱞᱤᱭᱟᱹᱲᱤ ᱫᱚ ᱪᱮᱫ ᱠᱟᱱᱟ? ᱥᱤᱯ ᱵᱟᱹᱞᱤᱭᱟᱹᱲᱤ ᱫᱚ ᱦᱩᱭᱩᱜ ᱠᱟᱱᱟ ᱱᱚᱝᱠᱟ, ᱦᱚᱭᱟᱜ ᱪᱟᱞᱟᱜ ᱰᱟᱦᱟᱨ ᱥᱟᱶ ᱥᱩᱡᱷᱤ ᱛᱮ ᱵᱩᱥᱟᱹᱲᱚᱜ ᱛᱟᱲᱣᱟᱲᱤ ᱞᱮᱠᱟ ᱡᱤᱞᱤᱧ ᱟᱨ ᱱᱟᱱᱦᱟ ᱵᱟᱹᱞᱤᱭᱟᱹᱲᱤ ᱜᱮ ᱥᱤᱵ ᱵᱟᱹᱞᱤᱭᱟᱹᱲᱤ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱵᱚ ᱪᱟᱞᱟᱜᱼᱟ, ᱫᱩᱱ ᱢᱮᱱᱛᱮ ᱪᱮᱫ ᱮᱢ ᱵᱩᱡᱟ? ᱠᱩᱠᱞᱤ ᱨᱮᱱᱟᱜ ᱫᱚ ᱦᱩᱭᱩᱜ ᱠᱟᱱᱟ, ᱫᱩᱱ ᱢᱮᱱᱛᱮ ᱪᱮᱫ ᱮᱢ ᱵᱩᱡᱟ? ᱥᱤᱵᱟᱞᱤᱠ ᱪᱷᱟᱴᱠᱟ ᱦᱮᱢᱟᱞ ᱵᱩᱨᱩ ᱨᱮᱭᱟᱜ ᱠᱚᱧᱮ ᱱᱟᱠᱷᱟ ᱟᱹᱰᱤ ᱥᱤᱫᱩᱯ ᱜᱮᱭᱟ ᱟᱨ ᱮᱛᱚᱢ ᱱᱟᱠᱷᱟ ᱵᱟᱹᱭ ᱵᱟᱹᱭ ᱛᱮ ᱫᱟᱲᱟᱝᱟᱱ ᱛᱮ ᱫᱷᱟᱥᱱᱟ ᱛᱮᱭᱟᱨ ᱟᱠᱟᱱᱟ, ᱡᱟᱦᱟᱸ ᱫᱚ ᱯᱟᱪᱷᱮ ᱦᱮᱢᱟᱞ ᱵᱩᱨᱩ ᱨᱮ ᱫᱩᱱ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱠᱟᱨᱮᱣᱟ ᱢᱮᱱᱛᱮ ᱪᱮᱫ ᱮᱢ ᱵᱩᱡᱽᱫᱟ? ᱠᱟᱨᱮᱣᱟ ᱢᱮᱱᱛᱮ ᱪᱮᱫ ᱮᱢ ᱵᱩᱡᱽᱫᱟ? ᱟᱹᱰᱤ ᱥᱮᱫᱟᱭ, ᱡᱟᱦᱟᱸ ᱫᱚ ᱵᱟᱝᱞᱟ ᱛᱮᱠᱚ ᱢᱮᱛᱟᱜᱼᱟ ᱯᱨᱟᱪᱤᱱ ᱠᱟᱞᱮ, ᱯᱤᱨ ᱯᱟᱧᱡᱟᱞ ᱧᱩᱢᱟᱱᱟᱝ ᱢᱤᱫᱴᱮᱱ ᱦᱨᱚᱫ ᱡᱟᱦᱟᱸ ᱛᱟᱦᱮᱸ ᱠᱟᱱᱟ, ᱡᱟᱦᱟᱸ ᱫᱚ ᱱᱟᱹᱭ ᱟᱨ ᱟᱨᱮᱞ ᱥᱟᱜᱟᱲᱟᱜ ᱠᱟᱹᱢᱤ ᱦᱚᱨᱟ ᱛᱮ ᱯᱮᱨᱮᱡ ᱠᱟᱛᱮ ᱡᱟᱦᱟᱸ ᱥᱚᱨᱟᱱ ᱰᱤᱦᱤ ᱛᱮᱭᱟᱨ ᱟᱠᱟᱱᱟ᱾ ᱫᱷᱟᱥᱱᱟ ᱫᱚ 100 ᱠᱷᱚᱡ 200 ᱢᱤᱴᱟᱨ ᱩᱥᱩᱞ ᱚᱛ, ᱡᱟᱦᱟᱸ ᱫᱷᱟᱯ ᱥᱟᱞᱟᱜ ᱥᱤᱵᱟᱞᱤᱠ ᱯᱚᱞᱤ ᱛᱷᱟᱠ ᱛᱮᱭᱟᱨ ᱟᱠᱟᱱᱟ᱾ ᱥᱤᱵᱟᱞᱤᱠ ᱯᱚᱞᱤ ᱛᱷᱟᱠ ᱛᱮᱭᱟᱨ ᱟᱠᱟᱱᱟ, ᱚᱱᱟᱜᱮ ᱠᱟᱨᱮᱣᱟ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱵᱚᱱ ᱧᱮᱞᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱢᱟᱞᱱᱟᱫ ᱟᱨ ᱢᱟᱭᱫᱟᱱ ᱫᱚ ᱪᱮᱫ ᱠᱟᱱᱟ? ᱢᱟᱞᱱᱟᱫ ᱟᱨ ᱢᱟᱭᱫᱟᱱ ᱫᱚ ᱪᱮᱫ ᱠᱟᱱᱟ? ᱱᱚᱝᱠᱟ ᱵᱚᱱ ᱢᱮᱱᱟ, ᱠᱚᱨᱱᱟᱴᱚᱠ ᱫᱚ ᱜᱨᱟᱱᱟᱭᱤᱴ ᱥᱤᱞᱟ ᱟᱨ ᱟᱨᱟᱜ ᱦᱟᱥᱟ ᱛᱮ ᱛᱮᱭᱟᱨ ᱟᱠᱟᱱ ᱴᱚᱸᱰᱟᱝ ᱚᱛ ᱫᱚ ᱦᱟᱹᱨᱤᱡ ᱯᱟᱹᱥᱤᱨ ᱴᱚᱸᱰᱟᱝ ᱴᱟᱺᱰᱤ᱾ ᱩᱥᱩᱞ ᱫᱚ 600 ᱠᱷᱚᱡ 900 ᱢᱤᱴᱟᱨ, ᱡᱟᱦᱟᱸ ᱨᱮ ᱵᱟᱨᱭᱟ ᱦᱟᱹᱴᱤᱧ ᱢᱮᱱᱟᱜᱼᱟ᱾ ᱯᱟᱪᱷᱮ ᱠᱚᱪᱮ ᱵᱩᱨᱩ ᱫᱷᱟᱥᱱᱟ ᱨᱮ ᱫᱷᱤᱨᱤ ᱯᱟᱦᱟᱲ ᱴᱚᱴᱷᱟ ᱫᱚ ᱢᱟᱞᱱᱟᱫᱽ ᱟᱨ ᱢᱟᱞᱱᱟᱫᱽ ᱨᱮᱭᱟᱜ ᱥᱟᱢᱟᱝ ᱨᱮ ᱞᱩᱯᱟᱜ ᱦᱮᱞᱠᱟᱣᱟᱱ ᱴᱚᱴᱷᱟ ᱫᱚ ᱢᱚᱭᱫᱟᱱ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱵᱚ ᱪᱟᱞᱟᱜᱼᱟ᱾ ᱛᱟᱨᱯᱚᱨᱮ ᱨᱮᱱᱟᱜ ᱠᱩᱠᱞᱤ ᱫᱚᱭ ᱢᱮᱱᱫᱟ, ᱢᱤᱞᱮᱴ ᱢᱮᱱᱛᱮ ᱪᱮᱫ ᱮᱢ ᱵᱩᱡᱟ? ᱛᱟᱦᱞᱮ ᱢᱤᱞᱮᱴ ᱫᱚ ᱚᱠᱟᱴᱟᱜ, ᱚᱠᱟ ᱠᱚᱠᱚ ᱢᱮᱛᱟᱜᱼᱟ ᱢᱤᱞᱮᱴ ᱫᱚ? ᱢᱤᱞᱮᱴ ᱫᱚᱠᱚ ᱢᱮᱛᱟᱜ ᱠᱟᱱᱟ ᱨᱚᱦᱚᱲ ᱟᱨ ᱥᱤᱛᱩᱝ ᱴᱚᱴᱷᱟ ᱨᱮ ᱡᱮᱫ ᱞᱮᱠᱟᱱ ᱛᱷᱚᱲᱟ ᱚᱠᱛᱚᱣᱟᱱ ᱜᱷᱟᱥ ᱞᱮᱠᱟ ᱞᱤᱪᱟᱹᱲᱟᱱ ᱠᱟᱹᱴᱤᱡ ᱠᱟᱹᱴᱤᱡ ᱫᱟᱱᱟ ᱡᱚ ᱯᱟᱹᱛᱤ ᱡᱟᱱᱟᱢᱚᱜ, ᱚᱱᱟᱜᱮ ᱢᱤᱞᱮᱴ ᱠᱚ ᱢᱮᱛᱟᱜᱼᱟ᱾ ᱡᱮᱞᱮᱠᱟ ᱡᱳᱣᱟᱨ, ᱵᱟᱡᱽᱨᱟ, ᱨᱟᱜᱤ, ᱠᱚᱨᱟ, ᱠᱚᱴᱚᱱ ᱮᱢᱟᱱ ᱠᱚ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱱᱚᱜᱚᱨᱟᱭᱚᱱ ᱫᱚ ᱚᱠᱟ ᱠᱚ ᱢᱮᱛᱟᱜᱼᱟ? ᱱᱚᱜᱚᱨᱟᱭᱚᱱ, ᱱᱚᱜᱚᱨ ᱫᱚ ᱱᱚᱜᱚᱨ ᱜᱮᱠᱚ ᱢᱮᱛᱟᱜᱼᱟ, ᱪᱮᱫᱟᱜ ᱫᱚ ᱱᱚᱜᱚᱨᱟᱭᱚᱱ ᱫᱚ ᱚᱠᱟ ᱠᱚ ᱢᱮᱛᱟᱜᱼᱟ? ᱛᱟᱦᱞᱮ ᱚᱱᱟ ᱫᱚᱵᱚᱱ ᱢᱮᱱᱟ, ᱱᱚᱜᱚᱨᱟᱭᱚᱱ ᱫᱚ ᱦᱩᱭᱩᱜ ᱠᱟᱱᱟ ᱡᱟᱦᱟᱸ ᱢᱤᱫ ᱴᱚᱴᱷᱟ ᱠᱷᱚᱱ ᱱᱚᱜᱚᱨ ᱩᱯᱮᱞᱚᱜ ᱟᱹᱨᱤ ᱥᱮ ᱢᱟᱹᱱᱢᱤ ᱮᱞ ᱥᱮᱡ ᱠᱷᱚᱡ ᱥᱚᱦᱚᱨ ᱰᱷᱤᱨ ᱵᱟᱹᱲᱛᱤ ᱟᱹᱨᱩᱣᱟᱹ ᱱᱚᱜᱚᱨᱟᱭᱚᱱ ᱠᱚ ᱢᱮᱛᱟᱜᱼᱟ᱾ ᱵᱩᱡᱷᱟᱹᱣ ᱫᱟᱲᱮᱭᱟᱜ ᱯᱮ ᱥᱮ ᱵᱟᱝ? ᱛᱟᱦᱞᱮ ᱟᱨ ᱢᱤᱫ ᱫᱷᱟᱣ ᱤᱧ ᱢᱮᱱᱫᱟ, ᱡᱟᱦᱟᱸ ᱢᱤᱫ ᱴᱚᱴᱷᱟ ᱠᱷᱚᱱ ᱱᱚᱜᱚᱨ ᱩᱯᱮᱞ ᱟᱠᱟᱱ ᱥᱮ ᱢᱟᱹᱱᱢᱤ ᱮᱞ ᱥᱮᱡ ᱠᱷᱚᱡ ᱥᱚᱦᱚᱨ ᱰᱷᱤᱨ ᱵᱟᱹᱲᱛᱤ ᱤᱫᱤᱜᱼᱟ, ᱚᱱᱟᱜᱮ ᱱᱚᱜᱚᱨᱟᱭᱚᱱ ᱠᱚ ᱢᱮᱛᱟᱜᱼᱟ᱾ ᱢᱟᱱᱮ ᱠᱟᱹᱴᱤᱡ ᱥᱚᱦᱚᱨ ᱛᱟᱦᱮᱸ ᱠᱟᱱᱟ, ᱚᱸᱰᱮ ᱠᱷᱚᱱ ᱥᱚᱦᱚᱨ ᱟᱨᱦᱚᱸ ᱡᱩᱫᱤ ᱠᱚ ᱵᱟᱹᱲᱛᱤ ᱤᱫᱤ ᱞᱮᱱᱠᱷᱟᱡ, ᱦᱚᱲ ᱠᱚ ᱰᱷᱮᱨ ᱤᱫᱤ ᱞᱮᱱᱠᱷᱟᱡ, ᱚᱱᱟᱜᱮ ᱱᱚᱜᱚᱨᱟᱭᱚᱱ ᱠᱚ ᱢᱮᱛᱟᱜ ᱠᱟᱱᱟ᱾ ᱟᱛᱳ ᱠᱷᱚᱡ ᱥᱮ ᱵᱮᱼᱩᱛᱱᱟᱹᱛ ᱟᱛᱳ ᱠᱷᱚᱡ ᱢᱟᱹᱱᱢᱤ ᱠᱟᱹᱢᱤ ᱥᱮᱸᱫᱽᱨᱟ, ᱡᱤᱭᱚᱱ ᱠᱷᱟᱸᱰᱟᱣ, ᱥᱤᱠᱷᱱᱟᱹᱛ ᱞᱟᱹᱜᱤᱫ ᱥᱮ ᱠᱟᱨᱠᱷᱟᱱᱟ ᱨᱮ ᱠᱟᱹᱢᱤ ᱞᱟᱹᱜᱤᱫ ᱥᱮ ᱟᱵᱚᱣᱟᱜ ᱡᱤᱭᱚᱱ ᱠᱷᱟᱸᱰᱟᱣ ᱞᱟᱹᱜᱤᱫ ᱟᱹᱰᱤ ᱯᱟᱥᱱᱟᱣ ᱛᱮ ᱥᱮ ᱢᱟᱱ ᱩᱱᱱᱚᱭᱚᱱ ᱞᱟᱹᱜᱤᱫ ᱚᱸᱰᱮ ᱫᱚᱵᱚ ᱪᱟᱞᱟᱜᱼᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱟᱨᱮᱞ ᱵᱩᱨᱩ ᱥᱮ ᱟᱭᱮᱥᱵᱟᱨᱜᱽ ᱪᱮᱫ ᱠᱟᱱᱟ? ᱟᱨᱮᱞ ᱵᱩᱨᱩ ᱫᱚ ᱦᱩᱭᱩᱜ ᱠᱟᱱᱟ ᱧᱟᱞᱟᱫ ᱯᱩᱨᱤ ᱟᱨᱮᱞ ᱥᱟᱜᱟᱲ, ᱟᱨᱮᱞ ᱜᱟᱱᱟᱜ ᱫᱚᱨᱭᱟ ᱪᱮᱛᱟᱱ ᱥᱮ ᱪᱮᱛᱟᱱ ᱨᱮ ᱢᱮᱱᱟᱜ ᱛᱮ ᱵᱚᱨᱚᱯᱷ ᱰᱷᱤᱯ ᱫᱚᱨᱭᱟ ᱫᱟᱜ ᱨᱮ ᱧᱩᱨᱩᱜᱼᱟ᱾ ᱵᱚᱨᱚᱯᱷ ᱟᱨ ᱦᱟᱢᱟᱞ ᱫᱟᱜ ᱨᱮᱭᱟᱜ ᱪᱮᱛᱟᱱ ᱪᱟᱯ, ᱦᱚᱭ ᱟᱨ ᱫᱚᱨᱭᱟ ᱦᱮᱞᱠᱟᱣ ᱛᱟᱹᱠᱤᱡ ᱡᱟᱯᱲᱟᱣ ᱟᱨᱮᱞ ᱥᱟᱜᱟᱲ ᱫᱷᱟᱨᱮ ᱨᱟᱹᱯᱩᱫᱚᱜᱼᱟ᱾ ᱠᱮᱴᱮᱡ ᱵᱚᱨᱚᱯᱷᱟᱜ ᱦᱟᱢᱟᱞ ᱞᱮᱦᱮᱨ ᱫᱟᱜ ᱠᱷᱚᱡ 10% ᱠᱚᱢ ᱦᱩᱭᱩᱜᱼᱟ᱾ ᱟᱨ ᱚᱱᱟ ᱠᱷᱟᱹᱛᱤᱨ ᱵᱚᱨᱚᱯᱷ ᱰᱷᱤᱯ ᱠᱚᱫᱚ 8.9 ᱦᱩᱸᱫᱟᱹ ᱩᱱᱩᱢ ᱛᱟᱦᱮᱸ ᱠᱟᱛᱮ ᱫᱟᱜ ᱨᱮ ᱪᱟᱢᱯᱤᱞ ᱪᱟᱞᱟᱣᱟᱱ ᱟᱨᱮᱞ ᱵᱩᱨᱩ ᱛᱮᱭᱟᱨᱚᱜᱼᱟ᱾ ᱚᱱᱟᱜᱮ ᱟᱭᱮᱥᱵᱟᱨᱜᱽ ᱥᱮ ᱟᱨᱮᱞ ᱵᱩᱨᱩ ᱠᱚ ᱢᱮᱛᱟᱜᱼᱟ᱾ ᱛᱟᱨ ᱵᱟᱝᱞᱟ ᱡᱩᱫᱤ ᱢᱮᱱ ᱞᱮᱠᱷᱟᱡ, ᱚᱱᱟ ᱫᱟᱜ ᱡᱩᱫᱤ ᱞᱮ ᱠᱟᱛᱮ ᱪᱟᱢᱯᱤᱞ ᱞᱮᱱ, ᱩᱱᱤ ᱡᱚᱠᱷᱚᱱᱮ ᱪᱟᱢᱯᱤᱞᱚᱜᱼᱟ, ᱚᱨᱛᱷᱟᱛ ᱱᱚ ᱵᱷᱟᱜᱽ ᱨᱮᱱᱟᱜ ᱟᱴ ᱵᱷᱟᱜᱽ ᱜᱮ ᱛᱚᱠᱷᱚᱱ ᱪᱤᱠᱟᱹᱜᱼᱟᱭ? ᱫᱟᱜ ᱪᱮᱛᱟᱱ ᱨᱮ ᱩᱱᱩᱢ ᱠᱚᱜᱼᱟᱭ᱾ ᱟᱨ ᱚᱱᱟ ᱡᱮᱴᱟ ᱧᱮᱞ ᱧᱟᱢᱚᱜᱼᱟ, ᱚᱱᱟ ᱜᱮᱵᱚᱱ ᱢᱮᱛᱟᱜ ᱠᱟᱱᱟ ᱟᱨᱮᱞ ᱵᱩᱨᱩ᱾ ᱛᱟᱨᱯᱚᱨᱮ ᱨᱮᱱᱟᱜ ᱠᱩᱠᱞᱤ ᱦᱩᱭᱩᱜ ᱠᱟᱱᱟ, ᱛᱟᱨᱯᱚᱨᱮ ᱨᱮᱱᱟᱜ ᱠᱩᱠᱞᱤ ᱫᱚ, ᱯᱤᱴᱷᱟᱹᱣᱰᱤ ᱵᱚᱨᱥᱮ ᱥᱮ ᱰᱨᱟᱢᱞᱤᱱ ᱚᱠᱟ ᱠᱚ ᱢᱮᱛᱟᱜᱼᱟ? ᱚᱱᱟ ᱫᱚ ᱚᱠᱟ ᱠᱚ ᱢᱮᱛᱟᱜ ᱠᱟᱱᱟ? ᱟᱨᱮᱞ ᱥᱟᱜᱟᱲ ᱥᱟᱞᱟᱜ ᱜᱮᱢᱮᱨᱟᱱ ᱟᱭᱢᱟ ᱞᱮᱠᱟᱱ ᱯᱟᱛᱷᱚᱨ, ᱠᱟᱹᱴᱤᱡ ᱠᱟᱹᱴᱤᱡ ᱫᱷᱤᱨᱤ, ᱜᱤᱛᱤᱞ, ᱢᱩᱴᱠᱩᱨᱤ, ᱞᱚᱥᱚᱫ ᱮᱢᱟᱱ ᱠᱚ ᱵᱩᱨᱩ ᱞᱟᱛᱟᱨ ᱞᱩᱯᱟᱜ ᱨᱮ ᱢᱤᱫ ᱥᱟᱶᱛᱮ ᱡᱟᱣᱨᱟ ᱠᱟᱛᱮ ᱥᱟᱹᱨ ᱟᱠᱟᱱ ᱩᱞᱴᱟᱹᱣ ᱞᱟᱹᱣᱠᱟᱹ ᱥᱮ ᱵᱤᱞᱤ ᱠᱮᱪᱟᱜ ᱡᱮ ᱰᱷᱤᱯ ᱟᱱᱛᱮ ᱱᱚᱛᱮ ᱪᱷᱤᱴᱟᱹᱣ ᱠᱚᱜᱼᱟ, ᱚᱱᱟᱜᱮ ᱯᱤᱴᱷᱟᱹᱣᱰᱤ ᱵᱚᱨᱥᱮ ᱥᱮ ᱰᱨᱟᱢᱞᱤᱱ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ ᱵᱚ ᱪᱟᱞᱟᱜᱼᱟ, ᱥᱟᱶᱛᱟ ᱟᱹᱨᱤ ᱵᱤᱨ ᱥᱤᱨᱡᱟᱹᱣ ᱚᱠᱟ ᱠᱚ ᱢᱮᱛᱟᱜᱼᱟ? ᱛᱟᱦᱞᱮ ᱥᱟᱶᱛᱟ ᱟᱹᱨᱤ ᱵᱤᱨ ᱥᱤᱨᱡᱟᱹᱣ ᱚᱠᱟ ᱠᱚ ᱢᱮᱛᱟᱜᱼᱟ, ᱚᱱᱟ ᱵᱚᱱ ᱧᱮᱞᱟ᱾ ᱵᱤᱨ ᱥᱤᱢᱟᱹ ᱨᱮᱱᱟᱜ ᱵᱟᱭᱨᱮ ᱨᱮ, ᱚᱠᱟ ᱠᱚᱨᱮ ᱵᱤᱨ ᱢᱮᱱᱟᱜᱼᱟ, ᱚᱱᱟ ᱠᱷᱚᱡ ᱦᱚᱸ ᱵᱟᱭᱨᱮ ᱨᱮ ᱯᱚᱛᱤᱛ ᱠᱷᱮᱛ ᱥᱮ ᱵᱟᱹᱜᱤᱭᱟᱠᱟᱱ ᱠᱷᱮᱛ ᱥᱮ ᱚᱠᱟ ᱵᱟᱝ ᱪᱟᱥᱚᱜ ᱠᱟᱱ ᱠᱷᱮᱛ ᱨᱮ ᱚᱱᱟ ᱟᱥᱮ ᱯᱟᱥᱮ ᱨᱮᱱ ᱯᱚᱧᱪᱟᱭᱮᱛ ᱥᱮ ᱟᱛᱩ ᱦᱚᱲ ᱠᱚ ᱥᱮ ᱥᱮᱪᱪᱷᱟᱥᱮᱵᱤ ᱠᱚ ᱥᱮ ᱡᱟᱦᱟᱸ ᱠᱞᱟᱵᱽ ᱠᱚ ᱢᱮᱱᱟᱜ ᱟᱠᱟᱫ ᱠᱚ, ᱩᱱᱠᱩ ᱥᱮᱢᱞᱮᱫ ᱜᱚᱲᱚ ᱛᱮ ᱫᱟᱨᱮ ᱥᱮ ᱚᱛ ᱢᱩᱞ ᱠᱚᱜᱮ ᱨᱚᱦᱚᱭ ᱞᱮᱱᱠᱷᱟᱡ ᱚᱱᱟ ᱠᱚᱜᱮ ᱥᱟᱶᱛᱟ ᱟᱹᱨᱤ ᱵᱤᱨ ᱥᱤᱨᱡᱚᱱ ᱠᱚ ᱢᱮᱛᱟᱜᱼᱟ᱾ ᱛᱟᱨᱯᱚᱨᱮ ᱨᱮᱱᱟᱜ ᱠᱩᱠᱞᱤ, ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱡᱷᱤᱞᱭᱟᱹᱝ ᱡᱷᱤᱞᱭᱟᱹᱝ ᱥᱮ ᱟᱠᱟᱥᱟᱝᱜᱷᱟ ᱥᱮ ᱦᱮᱝᱜᱤᱝ ᱵᱷᱮᱞᱤ ᱚᱠᱟ ᱠᱚ ᱢᱮᱛᱟᱜᱼᱟ? ᱵᱩᱨᱩ ᱟᱨᱮᱞ ᱥᱟᱜᱟᱲᱟᱢ ᱯᱟᱭᱟ ᱰᱟᱦᱟᱨ ᱵᱟᱱᱟᱨ ᱱᱟᱠᱷᱟ ᱠᱷᱚᱡ ᱡᱟᱦᱟᱸ ᱵᱟᱝ ᱜᱟᱹᱦᱤᱨ ᱟᱨ ᱟᱹᱰᱤ ᱪᱮᱛᱟᱱ ᱨᱮ ᱴᱷᱟᱶ ᱡᱚᱜᱚ ᱟᱨᱮᱞ ᱥᱟᱜᱟᱲ ᱫᱷᱟᱥᱱᱟ, ᱢᱩᱠᱷᱤᱭᱟᱹ ᱟᱨᱮᱞ ᱥᱟᱜᱟᱲ ᱫᱷᱟᱥᱱᱟ ᱪᱮᱛᱟᱱ ᱡᱷᱤᱞᱟᱹ ᱛᱟᱦᱮᱱᱟ, ᱚᱱᱟᱜᱮ ᱡᱷᱤᱞᱭᱟᱹᱝ ᱡᱷᱤᱞᱭᱟᱹᱝ ᱥᱮ ᱟᱠᱟᱥᱟᱝᱜᱷᱟ ᱥᱮ ᱦᱮᱝᱜᱤᱝ ᱵᱷᱮᱞᱤ ᱠᱚ ᱢᱮᱛᱟᱜᱼᱟ᱾ ᱦᱮᱸ, ᱱᱤᱱᱟᱹᱜ ᱜᱟᱱ ᱜᱮ ᱠᱩᱨᱩᱢᱩᱴᱩᱧ ᱥᱟᱯᱲᱟᱣ ᱟᱠᱟᱫ ᱛᱟᱦᱮᱱᱟ᱾ ᱱᱤᱱᱟᱹᱜ ᱜᱟᱱ ᱫᱷᱟᱹᱨᱤᱡ ᱜᱮ᱾ ᱟᱨᱚ ᱯᱚᱨᱮ ᱨᱮᱱᱟᱜ ᱵᱚᱱ ᱛᱟᱺᱜᱤ ᱠᱟᱜᱼᱟ, ᱯᱚᱨᱮᱱ ᱮᱯᱤᱥᱳᱰ ᱨᱮ ᱵᱟᱠᱷᱨᱟ᱾